ᱡᱟᱦᱟᱸ ᱢᱤᱫᱴᱤᱡ ᱧᱟᱢ ᱠᱤᱫᱤᱧᱟ, ᱵᱚᱭᱦᱟ ᱥᱟᱞᱟᱜ ᱧᱟᱯᱟᱢ ᱠᱟᱛᱮ ᱵᱷᱟᱜᱮ ᱵᱩᱡᱽ ᱮᱱᱟ, ᱨᱚᱯᱚᱲ ᱦᱩᱭᱱᱟ᱾ ᱛᱚ ᱡᱟᱦᱟᱸᱭ ᱦᱟᱸᱰᱮ ᱚᱨᱠᱮᱥᱴᱟᱨ ᱦᱩᱭ ᱞᱮᱱᱠᱷᱟᱱ ᱪᱷᱟᱹᱯᱲᱤ ᱞᱟᱹᱜᱤᱫ ᱮ ᱫᱚᱱ ᱵᱟᱲᱟᱭᱟ, ᱩᱱᱤ ᱡᱩᱫᱤᱢ ᱢᱮᱛᱟᱭᱟ ᱟᱹᱭᱫᱟᱹᱨ ᱞᱟᱹᱲᱦᱟᱹᱭ ᱨᱮ ᱫᱮᱞᱟ, ᱵᱟᱭ ᱦᱤᱡᱩᱜᱼᱟ᱾ ᱛᱚ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ, ᱟᱨ ᱤᱧ ᱜᱮ ᱨᱩᱯᱟᱭ ᱢᱟᱱᱰᱤ ᱫᱚ᱾ ᱛᱚ ᱜᱟᱛᱮ ᱠᱚ, ᱛᱮᱦᱮᱧ ᱫᱚ ᱵᱚᱱ ᱦᱮᱡ ᱠᱟᱱᱟ ᱢᱩᱠᱩᱴᱢᱩᱱᱤᱯᱩᱨ ᱰᱮᱢ, ᱟᱨ ᱟᱵᱚᱣᱟᱜ ᱦᱚᱠ ᱟᱹᱭᱫᱟᱹᱨ ᱟᱨ ᱵᱟᱧᱪᱟᱣ ᱫᱚᱦᱚᱭ ᱞᱟᱹᱜᱤᱫ ᱛᱮ ᱛᱮᱦᱮᱧ ᱟᱹᱫᱤᱵᱟᱹᱥᱤ ᱥᱚᱢᱟᱞᱳᱪᱚᱱᱟ ᱥᱚᱝᱜᱚᱴᱷᱚᱱ ᱫᱚᱦᱚᱭ ᱞᱟᱹᱜᱤᱫ ᱛᱮ ᱛᱮᱦᱮᱧ ᱢᱩᱠᱩᱴᱢᱩᱱᱤᱯᱩᱨ ᱦᱤᱡᱩᱜ ᱛᱟᱵᱚᱱ ᱯᱮ, ᱟᱨ ᱥᱟᱱᱟᱢ ᱠᱚᱜᱮ ᱠᱚᱵᱚᱱ ᱥᱚᱝᱜᱚᱴᱷᱚᱱᱟ ᱟᱨ ᱨᱮᱞᱤᱭᱟᱵᱚᱱ᱾ ᱟᱨ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱛᱮ ᱠᱚ, ᱪᱚᱞᱚ ᱵᱚᱱ ᱛᱟᱦᱚᱞᱮ᱾ আপনারা জানেন, আপনারা অবগত আছেন, আমাদের যে র‍্যালি যেখান থেকে শুরু হবে, সেই র‍্যালি শুরু করার জন্য প্রয়োজনীয় পদক্ষেপ আপনারা গ্রহণ করুন। যে টোটোগুলোকে নিয়ে আমরা র‍্যালি করব, প্রথমে যে টোটো থাকবে, প্রথম, দ্বিতীয়, তৃতীয়, সেই টোটোগুলোকে রেডি করুন। এবং স্বেচ্ছাসেবকদের উদ্দেশ্যে জানাই, আপনারা আমাদের যে প্ল্যাকার্ড রেডি আছে, যারা এসছেন প্রত্যেকের হাতে সেগুলোকে বিতরণ করার জন্য অনুরোধ জানাই। বিভাগ সরেন, তুমি যেখানেই থাকো। ᱱᱤᱛᱚᱜ ᱫᱚᱵᱚᱱ ᱧᱮᱞ ᱫᱟᱲᱮᱭᱟᱜᱼᱟ, ᱨᱮᱞᱤ ᱟᱨᱟᱢᱵᱷᱚ ᱠᱟᱱᱟ ᱦᱟᱸᱜ, ᱟᱨ ᱟᱨᱟᱢᱵᱷᱚ ᱦᱩᱭᱩᱜ ᱞᱟᱹᱜᱤᱫ, ᱟᱨ ᱯᱷᱟᱭᱱᱟᱞ ᱱᱤᱛᱚᱜ ᱞᱟᱭᱤᱱ ᱨᱮᱠᱚ ᱛᱤᱸᱜᱩ ᱟᱠᱟᱱᱟ ᱠᱚ᱾ ᱩᱱᱠᱩ ᱵᱚᱱ ᱧᱮᱞ ᱫᱟᱲᱮᱭᱟᱜ ᱠᱟᱱᱟ, ᱟᱵᱚᱨᱮᱱ ᱢᱟᱹᱭ ᱛᱟᱠᱚ, ᱜᱚᱜᱚ ᱛᱟᱠᱚ, ᱟᱭᱳ ᱛᱟᱠᱚ᱾ ᱟᱨ ᱱᱤᱛᱚᱜ ᱱᱚᱣᱟ ᱜᱮᱵᱚᱱ ᱧᱮᱞ ᱧᱟᱢ ᱫᱟᱲᱮᱭᱟᱜ ᱠᱟᱱᱟ, ᱛᱟᱲᱟᱢ ᱠᱟᱫᱟ ᱠᱚ᱾ ᱥᱳ ᱯᱷᱟᱭᱱᱟᱞ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱭᱥ, ᱪᱚᱞᱚ ᱵᱚᱱ ᱛᱟᱦᱚᱞᱮ᱾ মুকুটমণিপুর ইউনিয়নের নামে আদিবাসীদের কর্মক্ষেত্র থেকে কর্মচ্যুত করা চলছে না, চলবে না, চলবে না, চলছে না। মুকুটমণিপুরের পর্যটন ক্ষেত্রে আদিবাসীদের কর্মভূমি থেকে কর্মচ্যুত করা চলছে না, চলবে না, চলছে না, চলছে না। মুকুটমণিপুরের পর্যটন কেন্দ্রে দালালি করা চলছে না, চলবে না, চলছে না, চলছে না। মুকুটমণিপুরের ᱛᱚ ᱜᱟᱭᱥ, ᱱᱤᱛᱚᱜ ᱯᱷᱟᱭᱱᱟᱞᱤ ᱟᱵᱚ ᱨᱮᱞᱤ ᱨᱮᱵᱚᱱ ᱛᱟᱲᱟᱢ ᱠᱟᱫᱟ ᱦᱟᱸᱜ, ᱟᱨ ᱵᱚᱱ ᱧᱮᱞ ᱫᱟ, ᱨᱳᱰ ᱨᱳᱰ ᱛᱮᱵᱚᱱ ᱛᱟᱲᱟᱢ ᱠᱟᱫᱟ᱾ ᱥᱳ ᱜᱟᱭᱥ, ᱪᱮᱫ ᱵᱚᱱ ᱞᱟᱹᱭᱟ, ᱢᱟᱱᱮ ᱟᱹᱫᱤᱵᱟᱹᱥᱤ ᱥᱚᱢᱟᱵᱮᱥ ᱥᱚᱝᱜᱚᱴᱷᱚᱱ ᱦᱚᱠ ᱟᱹᱭᱫᱟᱹᱨ ᱵᱟᱧᱪᱟᱣ ᱫᱚᱦᱚᱭ ᱞᱟᱹᱜᱤᱫ ᱛᱮ ᱨᱮᱞᱤ ᱨᱮ ᱛᱟᱲᱟᱢ ᱦᱩᱭ ᱠᱟᱱᱟ ᱦᱟᱸᱜ᱾ ᱟᱨ ᱩᱱᱠᱩ ᱟᱭᱳ ᱛᱟᱠᱚ, ᱢᱟᱹᱭ ᱛᱟᱠᱚ ᱵᱚᱱ ᱧᱮᱞᱮᱫ ᱠᱚᱣᱟ, ᱟᱹᱰᱤ ᱡᱳᱨ ᱥᱳᱨ ᱠᱚ ᱛᱟᱲᱟᱢ ᱠᱟᱫᱟ᱾ ᱛᱚ ᱛᱚ ᱜᱟᱭᱤᱥ, ᱱᱚᱣᱟ ᱵᱞᱚᱜ ᱨᱮ ᱡᱟᱦᱟᱸᱭ ᱠᱚᱵᱚᱱ ᱱᱟᱣᱟ ᱜᱮᱭᱟ, ᱛᱚ ᱚᱵᱚᱥᱥᱳᱭ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾ ᱟᱨ ᱛᱚ ᱜᱟᱭᱤᱥ, ᱱᱚᱛᱮᱱᱟᱜ ᱢᱟᱲᱟᱝ ᱥᱮᱱᱟᱜ ᱵᱞᱚᱜ ᱟᱨᱚ ᱵᱚᱱ ᱧᱮᱞ ᱧᱟᱢᱟ᱾ ᱛᱚ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱣᱟ ᱫᱟᱫᱟ ᱛᱟᱹᱠᱤᱱ ᱦᱟᱸᱜ ᱵᱚᱱ ᱧᱟᱢ ᱧᱚᱜ ᱠᱟᱜ ᱠᱤᱱᱟ ᱦᱟᱸᱜ᱾ ᱟᱨ ᱱᱩᱠᱤᱱ ᱫᱟᱫᱟ ᱛᱟᱹᱠᱤᱱ ᱫᱚ ᱚᱞ ᱤᱛᱩᱱ, ᱢᱟᱱᱮ ᱤᱭᱩᱴᱩᱵᱽ ᱪᱮᱱᱮᱞ ᱨᱮᱱ ᱠᱟᱱᱟ ᱠᱤᱱ᱾ ᱛᱚ ᱯᱷᱟᱭᱱᱟᱞᱤ ᱧᱩᱛᱩᱢ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱫᱟᱫᱟ, ᱯᱳᱭᱞᱳ ᱨᱮ ᱟᱵᱮᱱᱟᱜ ᱩᱯᱨᱩᱢ ᱞᱟᱹᱭ ᱛᱟᱵᱮᱱ᱾ ᱥᱟᱱᱟᱢ ᱠᱚᱜᱮ ᱡᱚᱦᱟᱨ᱾ ᱤᱧ ᱫᱚ ᱚᱞ ᱤᱛᱩᱱ ᱨᱮᱱ ᱯᱷᱟᱣᱩᱱᱰᱟᱨ, ᱡᱚᱛᱚ ᱦᱚᱲ ᱠᱚᱯᱮ ᱵᱟᱲᱟᱭᱟ, ᱧᱮᱞ ᱠᱟᱫᱤᱧᱟ ᱯᱮ, ᱚᱱᱚᱱᱛᱚ ᱠᱤᱥᱠᱩ᱾ ᱛᱚ ᱛᱮᱦᱮᱧ ᱦᱮᱡ ᱦᱩᱭ ᱠᱟᱱᱟ ᱢᱩᱠᱩᱴᱢᱩᱱᱤᱯᱩᱨ ᱨᱮ ᱟᱵᱚᱣᱟᱜ ᱠᱤᱪᱷᱩ ᱦᱚᱠ ᱟᱹᱭᱫᱟᱹᱨ ᱤᱫᱤ ᱠᱟᱛᱮ᱾ ᱱᱚᱰᱮ ᱱᱚᱜᱼᱚᱭ ᱛᱤᱱᱟᱹᱜ ᱦᱚᱲ ᱠᱚ ᱡᱟᱣᱨᱟ ᱟᱠᱟᱱᱟ, ᱨᱟᱸᱜᱟᱣᱱᱟ ᱡᱚᱢᱮᱞᱟᱭ ᱦᱩᱭᱩᱜ ᱠᱟᱱᱟ᱾ ᱛᱚ ᱱᱚᱜᱼᱚᱭ ᱵᱚᱭᱦᱟ ᱢᱤᱫᱴᱤᱡ ᱧᱟᱢ ᱠᱤᱫᱤᱧᱟ, ᱵᱚᱭᱦᱟ ᱥᱟᱞᱟᱜ ᱧᱟᱯᱟᱢ ᱠᱟᱛᱮ ᱵᱷᱟᱜᱮ ᱵᱩᱡᱽ ᱮᱱᱟ, ᱨᱚᱯᱚᱲ ᱦᱩᱭᱱᱟ᱾ ᱛᱚ ᱱᱚᱣᱟ ᱜᱮ, ᱟᱨ ᱡᱟᱦᱟᱱᱟᱜ ᱤᱧ ᱞᱟᱹᱭᱟ? ᱟᱨ ᱟᱵᱚᱣᱟᱜ ᱦᱚᱠ ᱟᱹᱭᱫᱟᱹᱨ ᱵᱟᱧᱪᱟᱣ ᱫᱚᱦᱚ ᱞᱟᱹᱜᱤᱫ ᱛᱮ ᱠᱤᱪᱷᱩ ᱜᱟᱱ ᱢᱤᱫ ᱵᱟᱨ ᱠᱟᱛᱷᱟ ᱞᱟᱹᱭ᱾ ᱦᱚᱠ ᱟᱹᱭᱫᱟᱹᱨ ᱵᱟᱧᱪᱟᱣ ᱞᱟᱹᱜᱤᱫ ᱫᱚ ᱪᱮᱫ ᱤᱧ ᱞᱟᱹᱭᱟ, ᱯᱨᱚᱴᱮᱥᱴ ᱢᱟ ᱯᱨᱚᱴᱮᱥᱴ ᱠᱚᱨᱟᱣ ᱜᱮ ᱦᱩᱭᱩᱜ ᱛᱟᱵᱚᱱᱟ, ᱱᱚᱝᱠᱟ ᱫᱚ ᱵᱟᱝ ᱡᱮ ᱟᱡ ᱟᱡ ᱛᱮ ᱧᱟᱢᱚᱜᱼᱟ, ᱚᱱᱠᱟ ᱫᱚ ᱵᱟᱝ ᱠᱟᱱᱟ᱾ ᱞᱳᱠᱥᱚᱵᱷᱟ ᱱᱚᱭ, ᱵᱤᱫᱷᱟᱱ ᱥᱚᱵᱷᱟ ᱱᱚᱭ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱦᱚᱠ ᱟᱹᱭᱫᱟᱹᱨ ᱠᱷᱚᱱ ᱢᱟᱨᱟᱝ ᱠᱟᱛᱷᱟ, ᱟᱢᱟᱜ ᱦᱚᱠ ᱟᱹᱭᱫᱟᱹᱨ ᱪᱮᱫ ᱠᱟᱱᱟ ᱵᱟᱝ ᱠᱟᱱᱟ, ᱚᱱᱟ ᱛᱚ ᱵᱟᱲᱟᱭ ᱦᱩᱭᱩᱜ ᱛᱟᱢᱟ ᱥᱮ᱾ ᱚᱱᱟ ᱵᱟᱲᱟᱭ ᱞᱟᱹᱜᱤᱫ ᱦᱩᱭᱩᱜ ᱠᱟᱱᱟ ᱥᱮᱪᱮᱫ, ᱮᱡᱩᱠᱮᱥᱚᱱ᱾ ᱮᱡᱩᱠᱮᱥᱚᱱ ᱟᱹᱰᱤ ᱤᱢᱯᱚᱨᱴᱮᱱᱴ ᱡᱤᱱᱤᱥ ᱠᱟᱱᱟ᱾ ᱚᱱᱟ ᱫᱚ ᱵᱟᱨ ᱵᱟᱨ ᱱᱚᱣᱟ ᱠᱟᱛᱷᱟᱧ ᱞᱟᱹᱭ ᱠᱟᱫᱟ, ᱤᱧᱟᱹᱜ ᱵᱷᱤᱰᱤᱭᱳ ᱨᱮᱫᱚ ᱵᱟᱨ ᱵᱟᱨ ᱱᱚᱣᱟ ᱠᱟᱛᱷᱟ ᱠᱚᱧ ᱥᱟᱵ ᱨᱟᱠᱟᱵ ᱮᱫᱟ ᱡᱮ ᱮᱡᱩᱠᱮᱥᱚᱱ ᱜᱮ ᱮᱠᱢᱟᱛᱨᱚ ᱡᱤᱱᱤᱥ ᱠᱟᱱᱟ ᱡᱟᱦᱟᱸ ᱫᱚ, ᱡᱟᱦᱟᱸ ᱫᱟᱨᱟᱭ ᱛᱮ ᱟᱵᱚ ᱟᱵᱚᱣᱟᱜ ᱦᱚᱠ ᱟᱹᱭᱫᱟᱹᱨ ᱥᱟᱶᱛᱮ ᱟᱵᱚᱣᱟᱜ ᱨᱟᱭᱤᱴᱥ, ᱮᱠᱪᱩᱭᱮᱞᱤ ᱦᱚᱠ ᱟᱹᱭᱫᱟᱹᱨ ᱢᱤᱱᱥ ᱨᱟᱭᱤᱴᱥ, ᱟᱵᱚᱣᱟᱜ ᱨᱟᱭᱤᱴᱥ ᱵᱚᱱ ᱧᱟᱢ ᱫᱟᱲᱮᱭᱟᱜᱼᱟ ᱥᱮ ᱵᱩᱡᱽ ᱫᱟᱲᱮᱭᱟᱜᱼᱟ ᱵᱚᱱ᱾ ᱟᱨ ᱱᱚᱝᱠᱟ ᱜᱮ, ᱢᱟᱱᱮ ᱪᱮᱫ ᱤᱧ ᱞᱟᱹᱭᱟ, ᱡᱟᱦᱟᱱᱟᱜ ᱡᱩᱫᱤ ᱱᱚᱝᱠᱟᱱᱟᱜ ᱟᱵᱚᱣᱟᱜ ᱥᱟᱱᱛᱟᱲ ᱠᱚ ᱤᱫᱤ ᱠᱟᱛᱮ ᱡᱟᱦᱟᱱᱟᱜ ᱡᱩᱫᱤ ᱱᱚᱝᱠᱟᱱ ᱵᱮᱵᱟᱹᱲᱤᱡ ᱦᱩᱭᱩᱜᱼᱟ, ᱚᱸᱰᱮ ᱟᱵᱚ ᱡᱷᱚᱛᱚ ᱦᱚᱲ ᱢᱤᱫ ᱠᱟᱛᱮ ᱥᱮ ᱡᱷᱚᱛᱚ ᱥᱟᱱᱛᱟᱲ ᱥᱟᱶᱛᱮ ᱡᱷᱚᱛᱚ ᱟᱹᱫᱤᱵᱟᱹᱥᱤ ᱢᱤᱫ ᱠᱟᱛᱮ ᱵᱚᱱ ᱞᱟᱹᱲᱦᱟᱹᱭᱟ᱾ ᱱᱚᱝᱠᱟ ᱫᱚ ᱵᱟᱝ ᱠᱟᱱᱟ ᱡᱮ ᱩᱱᱤᱭᱟᱜ ᱯᱨᱚᱵᱞᱮᱢ ᱠᱟᱱᱟ, ᱢᱤᱫ ᱫᱤᱱ ᱟᱢ ᱦᱚᱸ ᱚᱱᱠᱟᱱ ᱯᱨᱚᱵᱞᱮᱢ ᱨᱮᱢ ᱯᱟᱲᱟᱜᱼᱟ, ᱩᱱ ᱫᱚ ᱚᱠᱚᱭ ᱟᱢᱮ ᱵᱟᱧᱪᱟᱣ ᱢᱮᱭᱟ, ᱦᱮᱸ ᱥᱮ ᱵᱟᱝ? ᱡᱟᱥᱴ ᱱᱤᱛᱚᱜ ᱫᱷᱟᱹᱵᱤᱡ ᱫᱚ ᱱᱚᱝᱠᱟ ᱜᱤᱧ ᱞᱟᱹᱭᱟ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱪᱚᱞᱚ᱾ ᱛᱚ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱜᱮ ᱨᱩᱯᱟᱭ ᱢᱟᱱᱰᱤ ᱫᱚ, ᱟᱨ ᱨᱩᱯᱟᱭ ᱢᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱡᱚᱦᱟᱨ ᱜᱮ ᱜᱚᱢᱠᱮ, ᱯᱳᱭᱞᱳ ᱨᱮ ᱩᱯᱨᱩᱢ ᱞᱟᱹᱭ᱾ ᱡᱚᱦᱟᱨ ᱜᱮ᱾ ᱤᱧ ᱨᱟᱡᱮᱥ ᱴᱩᱰᱩ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ᱾ ᱱᱚᱣᱟ ᱢᱚᱧᱪᱚ ᱨᱮᱱᱟᱜ ᱡᱟᱱᱟᱢ ᱥᱮ ᱠᱟᱹᱢᱤ ᱦᱚᱨᱟ ᱡᱟᱦᱟᱸ ᱟᱡᱚᱫᱤᱭᱟᱹ ᱵᱩᱨᱩ ᱠᱷᱚᱱ, ᱢᱮᱱᱠᱷᱟᱱ ᱱᱤᱛ ᱫᱚ ᱱᱚᱣᱟ ᱡᱟᱦᱟᱸ ᱵᱤᱨ ᱵᱟᱧᱪᱟᱣ ᱥᱮ ᱫᱟᱜ ᱫᱟᱨᱦᱟ ᱵᱤᱨ ᱵᱩᱨᱩ ᱵᱟᱧᱪᱟᱣ ᱨᱮᱱᱟᱜ ᱠᱟᱹᱢᱤ ᱦᱚᱨᱟ, ᱱᱚᱣᱟ ᱫᱚ ᱜᱚᱴᱟ ᱫᱚᱠᱠᱷᱤᱱ ᱵᱚᱝᱜᱚ ᱡᱩᱲᱮ ᱜᱮ ᱦᱩᱭᱩᱜ ᱠᱟᱱᱟ᱾ ᱚᱱᱟ ᱢᱚᱧᱪᱚ ᱨᱮᱱ ᱜᱮ ᱡᱮᱞᱟ ᱡᱚᱭᱮᱱᱴ ᱠᱚᱱᱵᱷᱮᱱᱟᱨ᱾ ᱟᱵᱚ ᱱᱮᱛᱟᱨ ᱧᱮᱞᱚᱜ ᱠᱟᱱᱟ ᱡᱮ ᱚᱱᱟ ᱯᱟᱹᱣᱨᱟᱹ ᱦᱟᱺᱰᱤ, ᱞᱟᱹᱭ ᱫᱟᱠᱚ ᱡᱮ ᱯᱟᱹᱣᱨᱟᱹ ᱦᱟᱺᱰᱤ ᱵᱟᱵᱚᱱ ᱧᱩᱭᱟ, ᱯᱟᱹᱣᱨᱟᱹ ᱦᱟᱺᱰᱤ ᱦᱚᱛᱮᱡ ᱛᱮ ᱟᱵᱚᱣᱟᱜ ᱥᱚᱢᱟᱡᱽ ᱢᱟᱱᱮ ᱞᱟᱛᱟᱨ ᱥᱮᱫ ᱢᱟᱱᱮ ᱟᱬᱜᱚᱜ ᱠᱟᱱ ᱛᱟᱵᱚᱱᱟ, ᱵᱟᱵᱚᱱ ᱰᱮᱵᱷᱞᱚᱯ ᱫᱟᱲᱮᱭᱟᱜ ᱠᱟᱱᱟ, ᱚᱱᱟ ᱵᱟᱠᱷᱨᱟ ᱛᱮ ᱪᱮᱫ? ᱯᱟᱹᱣᱨᱟᱹ ᱦᱟᱺᱰᱤ ᱫᱚ ᱵᱚᱸᱜᱟ ᱥᱩᱢᱩᱝ ᱜᱮ ᱵᱮᱥᱟ᱾ ᱧᱩ ᱵᱩᱞ ᱠᱟᱛᱮ ᱦᱟᱱᱮ ᱰᱟᱦᱟᱨ ᱫᱷᱟᱨᱮ ᱨᱮ ᱜᱷᱚᱞᱴᱟᱣ ᱥᱩᱢᱩᱝ ᱫᱚ ᱵᱟᱝ᱾ ᱟᱫᱚ ᱚᱱᱟ ᱵᱚᱸᱜᱟ ᱦᱟᱺᱰᱤ ᱡᱩᱫᱤ ᱦᱟᱴ ᱯᱟᱛᱟ ᱴᱟᱺᱰᱤ ᱠᱚᱨᱮ ᱦᱚᱸ ᱮᱵᱮᱞᱮᱵᱮᱞ ᱛᱟᱦᱮᱱᱟ, ᱛᱟᱦᱚᱞᱮ ᱟᱨ ᱱᱚᱣᱟ ᱚᱨᱠᱮᱥᱴᱟᱨ ᱠᱚᱨᱮ, ᱜᱟᱭᱟᱱ ᱴᱟᱺᱰᱤ ᱠᱚᱨᱮ, ᱵᱚᱞ ᱮᱱᱮᱡ ᱴᱟᱺᱰᱤ ᱠᱚᱨᱮ 1.5 ᱤᱧᱪᱤ ᱥᱟᱶ ᱢᱮᱥᱟ ᱡᱩᱫᱤ ᱛᱟᱦᱮᱱᱟ, ᱛᱟᱦᱚᱞᱮ ᱡᱩᱣᱟᱹᱱ ᱠᱚᱫᱚ ᱟᱥᱟ ᱠᱚᱨᱤ ᱢᱟᱱᱮ ᱠᱚᱸᱰᱮᱞ ᱜᱮᱠᱚ ᱛᱟᱦᱮᱱᱟ, ᱛᱩᱸᱵᱩᱫ ᱜᱮᱠᱚ ᱛᱟᱦᱮᱱᱟ, ᱥᱚᱡᱷᱮ ᱫᱚ ᱵᱟᱠᱚ ᱥᱚᱡᱷᱮᱜᱼᱟ᱾ ᱢᱮᱱᱮᱫ ᱫᱚ ᱦᱟᱺᱰᱤ ᱯᱟᱹᱣᱨᱟᱹ ᱦᱚᱛᱮᱡ ᱛᱮᱜᱮ ᱡᱟᱹᱱᱤᱡ ᱡᱩᱣᱟᱹᱱ ᱠᱚ ᱵᱤᱯᱚᱫᱜᱟᱢᱤᱜ ᱠᱟᱱᱟ ᱠᱚ, ᱰᱟᱦᱟᱨ ᱠᱚ ᱪᱟᱸᱜᱟᱭᱮᱫᱟ᱾ ᱟᱨ ᱱᱚᱝᱠᱟ ᱧᱮᱞᱚᱜ ᱠᱟᱱᱟ, ᱛᱮᱦᱮᱧ ᱢᱤᱫ ᱦᱚᱲᱤᱧ ᱦᱚᱦᱚ ᱟᱫᱮᱭᱟ ᱡᱮ, "ᱪᱚ ᱵᱚᱭᱦᱟ, ᱞᱟᱝ ᱪᱟᱞᱟᱜᱼᱟ, ᱡᱮ ᱟᱵᱚᱣᱟᱜ ᱥᱟᱱᱛᱟᱲ ᱥᱚᱢᱟᱡᱽ ᱥᱚᱝᱜᱚᱴᱷᱚᱱ ᱦᱩᱭᱩᱜ ᱠᱟᱱᱟ᱾" ᱛᱚ ᱩᱱᱤ ᱞᱟᱹᱭᱫᱟ ᱡᱮ, "ᱤᱧᱟᱹᱜ ᱠᱟᱹᱢᱤ ᱛᱚ ᱵᱟᱹᱧ ᱵᱟᱧᱪᱟᱣ ᱠᱟᱜᱼᱟ, ᱥᱟᱱᱛᱟᱲ ᱥᱚᱢᱟᱡᱽ ᱥᱚᱝᱜᱚᱴᱷᱚᱱᱤᱧ ᱪᱟᱞᱟᱜᱼᱟ᱾" ᱛᱚ ᱱᱩᱠᱩ ᱱᱚᱝᱠᱟᱱ ᱠᱚ ᱦᱚᱲ ᱟᱢ ᱪᱮᱫ ᱮᱢ ᱢᱮᱛᱟ ᱠᱚᱣᱟ? ᱢᱟᱱᱮ ᱮᱠᱫᱚᱢ ᱠᱟᱛᱷᱟ ᱫᱚ ᱦᱩᱭᱩᱜ ᱠᱟᱱᱟ, ᱞᱟᱹᱭᱟᱠᱚ ᱡᱮ ᱞᱩᱵᱩᱜ ᱡᱩᱫᱤᱢ ᱡᱚᱢ ᱠᱷᱟᱱ ᱫᱚ ᱰᱷᱤᱝᱠᱤ ᱵᱩᱴᱟᱹ ᱫᱮᱞᱟᱝ᱾ ᱱᱚᱣᱟ ᱞᱟᱹᱲᱦᱟᱹᱭ ᱨᱮᱱᱟᱝ ᱡᱚᱥ, ᱱᱚᱰᱮ ᱪᱮᱫ ᱠᱚ ᱜᱟᱞᱚᱪ ᱦᱩᱭᱩᱜᱼᱟ, ᱩᱱᱤ ᱫᱚ ᱵᱟᱭ ᱥᱮᱴᱮᱨ ᱞᱮᱱᱠᱷᱟᱱ ᱵᱟᱭ ᱵᱩᱡᱟ᱾ ᱡᱟᱦᱟᱸᱭ ᱦᱟᱸᱰᱮ ᱚᱨᱠᱮᱥᱴᱟᱨ ᱦᱩᱭ ᱞᱮᱱᱠᱷᱟᱱ ᱪᱷᱟᱹᱯᱲᱤ ᱞᱟᱹᱜᱤᱫ ᱮ ᱫᱚᱱ ᱵᱟᱲᱟᱭᱟ, ᱩᱱᱤ ᱡᱩᱫᱤᱢ ᱢᱮᱛᱟᱭᱟ ᱟᱹᱭᱫᱟᱹᱨ ᱞᱟᱹᱲᱦᱟᱹᱭ ᱨᱮ ᱫᱮᱞᱟ, ᱵᱟᱭ ᱦᱤᱡᱩᱜᱼᱟ᱾ ᱟᱨᱚ ᱱᱚᱰᱮ ᱡᱟᱦᱟᱸᱭ ᱦᱮᱡ ᱟᱠᱟᱱᱟ, ᱩᱱᱤ ᱡᱩᱫᱤ ᱦᱟᱱᱟ ᱪᱷᱟᱹᱯᱲᱤ ᱮᱱᱮᱡ ᱨᱮ ᱞᱟᱦᱟᱨᱮᱢ ᱥᱟᱵᱮᱭᱟ, ᱩᱱᱤ ᱫᱚ ᱢᱮᱱᱫᱟ, "ᱮᱛᱚ ᱤᱧ ᱫᱚ ᱵᱟᱹᱱᱩᱧᱟ᱾" ᱢᱮᱱᱮᱫ ᱫᱚ ᱡᱚᱛᱚ ᱠᱷᱚᱱ ᱯᱚᱨᱡᱚᱱᱛᱚ ᱡᱟᱦᱟᱸ ᱞᱮᱠᱟ ᱠᱟᱛᱮ ᱨᱮᱦᱚᱸ ᱢᱤᱫ ᱫᱷᱟᱣ ᱜᱟᱱ ᱱᱚᱝᱠᱟᱱᱟᱜ ᱞᱟᱹᱲᱦᱟᱹᱭ ᱴᱟᱺᱰᱤ ᱨᱮ ᱵᱟᱵᱚᱱ ᱟᱹᱜᱩ ᱥᱮᱴᱮᱨ ᱫᱟᱲᱮᱭᱟᱠᱚᱣᱟ, ᱩᱱᱠᱩ ᱵᱟᱠᱚ ᱦᱤᱡᱩᱜᱼᱟ᱾ ᱩᱱ ᱫᱚ ᱱᱚᱣᱟ ᱞᱟᱹᱲᱦᱟᱹᱭ ᱨᱮᱱᱟᱜ ᱨᱟᱥᱟ ᱞᱩᱴᱤ ᱨᱮ ᱟᱹᱣᱨᱤ ᱞᱮ ᱴᱷᱟᱶᱟᱭᱟ᱾ ᱡᱟᱦᱟᱸ ᱛᱤᱥ ᱢᱤᱫ ᱫᱷᱟᱣ ᱨᱮᱦᱚᱸ ᱥᱮᱴᱮᱨᱟᱢ, ᱟᱡ ᱛᱮᱭ ᱫᱮᱞᱟᱣᱟᱢᱟ᱾ ᱤᱧᱟᱹᱜ ᱟᱥ ᱢᱮᱱᱟᱜᱼᱟ, ᱥᱟᱱᱟᱢ ᱡᱩᱣᱟᱹᱱ ᱠᱚ ᱵᱩᱡᱟᱯᱮ, ᱪᱮᱸᱜᱷᱟᱜ ᱯᱮ᱾ ᱟᱯᱱᱟᱨᱟᱜ ᱟᱹᱭᱫᱟᱹᱨ ᱵᱩᱡᱽ ᱡᱚᱝ ᱞᱟᱹᱜᱤᱫ, ᱟᱯᱮᱭᱟᱜ ᱯᱨᱚᱡᱚᱱᱢᱚ ᱡᱤᱭᱟᱹᱲ ᱫᱚᱦᱚᱭ ᱞᱟᱹᱜᱤᱫ ᱫᱮᱞᱟᱝ ᱡᱟᱦᱟᱸᱭ ᱠᱚᱠᱚ ᱞᱟᱦᱟ ᱟᱠᱟᱱ ᱯᱩᱨᱩᱫᱷᱩᱞ ᱠᱚ, ᱢᱟᱱᱚᱛᱟᱱ ᱠᱚ, ᱩᱱᱠᱩ ᱜᱚᱲᱚ ᱟᱠᱚ ᱯᱮ, ᱩᱱᱠᱩ ᱛᱟᱭᱚᱢ ᱨᱮ ᱛᱤᱸᱜᱩᱱ ᱯᱮ᱾ ᱛᱟᱦᱚᱞᱮ ᱟᱯᱮ ᱦᱚᱸᱯᱮ ᱥᱮᱬᱟᱭᱟ ᱪᱮᱫ ᱞᱮᱠᱟ ᱠᱟᱛᱮ ᱟᱹᱭᱫᱟᱹᱨ ᱵᱟᱧᱪᱟᱣ ᱫᱚᱦᱚᱭ ᱞᱟᱜᱟᱜᱼᱟ᱾ ᱟᱨ ᱱᱚᱝᱠᱟ ᱧᱮᱞᱚᱜ ᱠᱟᱱᱟ, ᱚᱫᱷᱤᱠᱟᱝᱥᱚ ᱦᱚᱲ ᱠᱚ ᱞᱟᱹᱭᱫᱟ ᱡᱮ ᱢᱟᱱᱮ ᱥᱚᱢᱚᱭ ᱵᱟᱝᱠᱚ ᱧᱟᱢ ᱫᱟᱠᱚ, ᱟᱨ ᱟᱵᱚ ᱪᱤᱠᱟᱹᱛᱮ ᱢᱟᱱᱮ ᱟᱵᱚᱣᱟᱜ ᱥᱚᱢᱟᱡᱽ ᱵᱟᱠᱷᱨᱟ ᱪᱤᱠᱟᱹᱛᱮ ᱥᱚᱢᱚᱭ ᱵᱚᱱ ᱧᱟᱢᱟ ᱟᱨ ᱪᱤᱠᱟᱹᱛᱮ ᱵᱚᱱ ᱢᱟᱲᱟᱝ ᱥᱮᱫ ᱵᱚᱱ ᱞᱟᱦᱟ ᱤᱫᱤᱭᱟ? ᱟᱵᱚ ᱥᱟᱱᱛᱟᱲ ᱫᱚ ᱵᱮᱥᱤᱨ ᱵᱷᱟᱜᱽ ᱠᱟᱹᱢᱤ ᱨᱮᱜᱮ ᱵᱚᱱ ᱪᱷᱩᱴᱟᱹᱣ ᱠᱚᱜᱼᱟ, ᱵᱤᱵᱷᱤᱱᱱᱚ ᱨᱚᱠᱚᱢ ᱪᱟᱥᱵᱟᱥ ᱠᱟᱹᱢᱤ ᱨᱮ, ᱮᱵᱚᱝ ᱢᱟᱱᱮ ᱟᱨ ᱥᱚᱢᱚᱭ ᱢᱟᱱᱮ ᱚᱫᱷᱤᱠᱟᱝᱥᱚ ᱜᱮ ᱥᱚᱢᱚᱭ ᱫᱚ ᱮᱠᱟᱞ ᱜᱮ ᱵᱟᱵᱚᱱ ᱧᱟᱢᱟ᱾ ᱟᱵᱚ ᱥᱟᱱᱛᱟᱲ ᱧᱮᱞᱚᱜ ᱠᱟᱱᱟ ᱡᱮ ᱥᱚᱢᱚᱭ ᱜᱮ ᱵᱟᱵᱚᱱ, ᱫᱤᱠᱩ ᱫᱚ ᱡᱮᱢᱚᱱ ᱵᱤᱡᱽᱱᱮᱥ ᱟᱠᱚ, ᱦᱟᱴ ᱯᱟᱛᱟ ᱡᱚᱛᱚ ᱠᱚ ᱵᱤᱡᱽᱱᱮᱥ ᱠᱟᱛᱮ ᱥᱚᱝᱥᱟᱨ ᱠᱚ ᱪᱟᱞᱟᱜᱼᱟ, ᱞᱮᱠᱤᱱ ᱟᱵᱚ ᱫᱚ ᱵᱤᱡᱽᱱᱮᱥ ᱦᱚᱸ ᱵᱟᱹᱱᱩᱜ ᱛᱟᱵᱚᱱᱟ, ᱵᱮᱥᱤᱨ ᱵᱷᱟᱜᱽ ᱟᱵᱚ ᱥᱟᱱᱛᱟᱲ ᱫᱚ ᱠᱟᱹᱢᱤ ᱠᱟᱛᱮ, ᱠᱟᱹᱢᱤ ᱠᱷᱟᱴᱟᱹᱣ ᱠᱟᱛᱮ ᱥᱚᱝᱥᱟᱨ ᱵᱚᱱ ᱪᱟᱞᱟᱜᱼᱟ᱾ ᱛᱚ ᱟᱵᱚ ᱵᱟᱵᱚᱱ ᱵᱤᱡᱽᱱᱮᱥ ᱞᱮᱠᱷᱟᱡ ᱛᱟᱦᱚᱞᱮ ᱟᱵᱚ ᱪᱤᱠᱟᱹᱛᱮ ᱢᱟᱲᱟᱝ ᱥᱮᱫ ᱵᱚᱱ ᱞᱟᱦᱟ, ᱥᱚᱢᱟᱡᱽ ᱵᱟᱠᱷᱨᱟ ᱪᱤᱠᱟᱹᱛᱮ ᱵᱚᱱ ᱠᱟᱹᱢᱤᱭᱟ? ᱥᱚᱡᱷᱮ ᱠᱟᱛᱷᱟ ᱫᱚ ᱦᱩᱭᱩᱜ ᱠᱟᱱᱟ, ᱡᱚᱢ ᱦᱩᱭᱩᱜᱼᱟ, ᱵᱟᱧᱪᱟᱜ ᱦᱩᱭᱩᱜᱼᱟ᱾ ᱦᱮᱸ᱾ ᱡᱤᱵᱚᱱ ᱢᱤᱫᱴᱟᱝ ᱜᱮᱭᱟ᱾ ᱦᱮᱸ᱾ ᱟᱢ ᱞᱟᱹᱜᱤᱫ ᱩᱭᱦᱟᱹᱨ ᱢᱮ, ᱟᱢᱟᱜ ᱟᱹᱛᱩ ᱞᱟᱹᱜᱤᱫ ᱩᱭᱦᱟᱹᱨ ᱢᱮ, ᱟᱢᱟᱜ ᱥᱟᱶᱛᱟ ᱞᱟᱹᱜᱤᱫ ᱦᱚᱸ ᱩᱭᱦᱟᱹᱨ ᱢᱮ, ᱛᱟᱭᱱᱚᱢ ᱯᱤᱲᱦᱤ ᱞᱟᱹᱜᱤᱫ ᱦᱚᱸ ᱩᱭᱦᱟᱹᱨ ᱢᱮ᱾ ᱚᱱᱟ ᱠᱚ ᱩᱭᱦᱟᱹᱨ ᱞᱟᱹᱜᱤᱫ, ᱥᱟᱶᱛᱟ ᱩᱭᱦᱟᱹᱨ ᱞᱟᱹᱜᱤᱫ, ᱛᱟᱭᱱᱚᱢ ᱯᱤᱲᱦᱤ ᱩᱭᱦᱟᱹᱨ ᱞᱟᱹᱜᱤᱫ, ᱥᱮ ᱟᱹᱛᱩ ᱞᱟᱹᱜᱤᱫ, ᱟᱹᱛᱩ ᱵᱷᱟᱹᱞᱟᱹᱭ ᱞᱟᱹᱜᱤᱫ ᱩᱭᱦᱟᱹᱨ ᱞᱟᱹᱜᱤᱫ ᱟᱞᱟᱫᱟ ᱡᱚᱱᱚᱢ ᱫᱚ ᱵᱟᱢ ᱧᱟᱢᱟ ᱵᱟᱹᱵᱩ, ᱱᱤᱭᱟᱹ ᱡᱚᱱᱚᱢ ᱨᱮᱜᱮ ᱠᱚᱨᱟᱣ ᱦᱩᱭᱩᱜᱼᱟ᱾ ᱡᱮ ᱠᱳᱱᱳ ᱵᱷᱟᱵᱽᱛᱮ ᱥᱚᱢᱚᱭ ᱩᱰᱩᱠ ᱦᱩᱭᱩᱜᱼᱟ᱾ ᱥᱚᱢᱚᱭ ᱵᱟᱹᱧ ᱧᱟᱢ ᱮᱫᱟ, ᱚᱱᱟᱛᱮ ᱵᱟᱹᱧ ᱪᱟᱞᱟᱜ ᱠᱟᱱᱟ, ᱚᱱᱟ ᱫᱚ ᱚᱡᱩᱦᱟᱛ ᱠᱟᱱᱟ᱾ ᱢᱚᱱᱮ ᱨᱮᱱᱟᱜ ᱥᱟᱱᱟ ᱵᱟᱹᱱᱩᱜᱼᱟ᱾ ᱢᱤᱫ ᱫᱤᱱ ᱵᱟᱢ ᱠᱟᱹᱢᱤ ᱞᱮᱠᱷᱟᱱ ᱨᱮᱸᱜᱮᱡ ᱛᱮᱫᱚ ᱡᱟᱹᱱᱤᱡ ᱵᱟᱢ ᱜᱩᱡᱩᱜᱼᱟ᱾ ᱥᱚᱡᱷᱮ ᱠᱟᱛᱷᱟ ᱦᱩᱭᱩᱜ ᱠᱟᱱᱟ, ᱚᱱᱛᱚᱨ ᱨᱮᱱᱟᱜ ᱤᱪᱪᱷᱟᱹ ᱛᱟᱦᱮᱱ ᱫᱚᱨᱠᱟᱨ᱾ ᱚᱱᱟ ᱛᱟᱦᱮᱱ ᱠᱷᱟᱱ ᱜᱮ ᱥᱚᱢᱚᱭ ᱦᱩᱭᱩᱜᱼᱟ, ᱟᱨ ᱤᱪᱪᱷᱟᱹ ᱵᱟᱝ ᱛᱟᱦᱮᱱ ᱠᱷᱟᱱ ᱩᱱᱤ ᱥᱟᱨᱟᱫᱤᱱ ᱪᱮᱫ ᱦᱚᱸ ᱵᱟᱭ ᱪᱤᱠᱟᱹᱭᱟ, ᱛᱟᱹᱣ ᱥᱚᱢᱚᱭ ᱦᱩᱭᱩᱜᱼᱟ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱤᱧ ᱨᱟᱡᱮᱥ ᱴᱩᱰᱩ, ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱪᱷᱟᱣ ᱢᱚᱧᱪᱚ, ᱟᱡᱚᱫᱤᱭᱟᱹ ᱵᱩᱨᱩ᱾ ᱡᱚᱦᱟᱨ ᱜᱮ᱾ ᱟᱭᱢᱟ ᱟᱭᱢᱟ ᱥᱟᱨᱦᱟᱣ ᱢᱟᱱᱚᱛᱟᱱ ᱥᱚᱱᱤᱞ ᱢᱩᱨᱢᱩ, ᱢᱟᱱᱚᱛᱟᱱ ᱜᱩᱨᱩᱯᱚᱫᱚ ᱴᱩᱰᱩ ᱥᱟᱶᱛᱮ ᱥᱟᱶᱛᱮᱱ ᱠᱚ᱾ ᱱᱤᱛᱚᱜ ᱯᱳᱭᱞᱳ ᱨᱮ ᱟᱵᱚ ᱠᱚ ᱥᱟᱢᱟᱝ ᱨᱮ ᱛᱮᱦᱮᱧᱟᱜ ᱜᱟᱞᱢᱟᱨᱟᱣ ᱢᱟᱱᱚᱛᱟᱱ ᱨᱟᱥᱛᱟ ᱪᱮᱛᱟᱱ ᱨᱮ ᱟᱞᱚᱯᱮ ᱛᱟᱦᱮᱱ ᱛᱟᱵᱚᱱᱟ, ᱡᱟᱦᱟᱸ ᱨᱮ ᱦᱮᱡ ᱥᱮᱱᱚᱜ ᱠᱟᱱᱟ, ᱯᱤᱠᱱᱤᱠ ᱥᱯᱚᱴ ᱠᱟᱱᱟ, ᱚᱱᱟ ᱠᱚ ᱞᱟᱹᱜᱤᱫ ᱫᱮᱞᱟ ᱥᱟᱦᱟᱨᱮ᱾ ᱠᱟᱛᱮ ᱟᱵᱚᱣᱟᱜ ᱡᱟᱦᱟᱸ ᱨᱮ ᱫᱩᱲᱩᱵ ᱴᱷᱟᱶ ᱢᱮᱱᱟᱜᱼᱟ, ᱚᱸᱰᱮ ᱦᱤᱡᱩᱜ ᱛᱟᱵᱚᱱ ᱯᱮ᱾ ᱟᱵᱚ ᱠᱷᱟᱛᱲᱟ ᱠᱚᱨᱮᱱ ᱢᱩᱞᱩᱠ ᱯᱟᱨᱜᱟᱱᱟ ᱵᱟᱵᱟ ᱠᱚ, ᱡᱟᱦᱟᱸᱭ ᱠᱚᱣᱟᱜ ᱧᱩᱛᱩᱢ ᱤᱧ ᱩᱪᱷᱟᱹᱱ ᱟᱠᱟᱫᱼᱟ, ᱟᱯᱮ ᱠᱚᱫᱚ ᱫᱮᱞᱟ ᱚᱱᱟ ᱚᱛᱤᱛᱷᱤ ᱢᱚᱧᱪ ᱥᱴᱮᱡᱽ ᱨᱮ ᱟᱯᱮ ᱚᱱᱠᱟᱨᱮ ᱴᱷᱟᱶ ᱛᱮᱭᱟᱨ ᱦᱩᱭ ᱠᱟᱱᱟ᱾ ᱞᱮᱸᱜᱟ ᱫᱷᱟᱨᱮ ᱟᱯᱮ ᱫᱮᱞᱟ ᱦᱮᱡ ᱠᱟᱛᱮ ᱫᱩᱲᱩᱵ᱾